ᱠᱟᱛᱷᱟ ᱜᱮ ᱮᱴᱟᱜ ᱜᱮᱭᱟ᱾ ᱡᱟᱵ ᱵᱷᱤ ᱟᱸᱡᱚᱢ ᱢᱮ, ᱦᱟᱢᱮᱥᱟ ᱱᱟᱭᱟᱯᱟᱱ ᱵᱩᱡᱷᱟᱹᱜᱼᱟ᱾ ᱛᱚ ᱡᱚᱦᱟᱨ ᱜᱮ ᱥᱟᱱᱟᱢ ᱠᱚ, ᱤᱧ ᱵᱤᱢᱟᱞ ᱟᱨ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱢᱩᱨᱢᱩ ᱜᱚᱪᱷᱤ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱮᱦᱮᱧ ᱟᱯᱮ ᱠᱚ ᱞᱟᱹᱜᱤᱫ ᱛᱮᱦᱮᱧ ᱦᱚᱸ ᱚᱱᱠᱟ ᱜᱮ ᱡᱚᱵᱚᱨᱫᱚᱥᱛ ᱥᱟᱱᱛᱷᱟᱞᱤ ᱴᱨᱮᱰᱤᱥᱚᱱᱟᱞ ᱨᱮᱭᱟᱜ ᱢᱤᱫ ᱥᱮᱨᱮᱧ ᱟᱹᱜᱩ ᱛᱤᱧ ᱦᱮᱡ ᱟᱠᱟᱱᱟ᱾ ᱛᱚ ᱟᱥᱟᱭᱟᱹᱧ ᱥᱮ ᱟᱯᱮ ᱡᱚᱛᱚ ᱯᱮ ᱠᱩᱥᱤᱭᱟᱜᱼᱟ ᱟᱨ ᱮᱦᱚᱵ ᱠᱷᱚᱱ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ ᱟᱨ ᱡᱚᱛᱚ ᱥᱮᱨᱮᱧ ᱵᱟᱪᱷᱟᱣ ᱡᱚᱝ ᱯᱮ ᱥᱮ ᱚᱠᱟᱴᱟᱜ ᱥᱮᱨᱮᱧ ᱯᱮ ᱠᱩᱥᱤᱭᱟᱜ ᱠᱟᱱᱟ᱾ ᱛᱚ ᱫᱮᱞᱟ ᱵᱷᱤᱰᱤᱭᱳ ᱵᱚ ᱮᱦᱚᱵ ᱞᱮᱜᱮ᱾ ᱱᱟᱣᱟ ᱱᱟᱣᱟ ᱠᱚᱞᱮᱡᱽ ᱠᱩᱲᱤ, ᱜᱮᱨᱮᱰ ᱛᱮᱫᱚ ᱟᱯᱮ ᱯᱮ ᱵᱚᱞᱚᱭᱟ᱾ ᱠᱩᱞᱤ ᱯᱮ ᱵᱟᱯᱮ ᱨᱚᱲᱟ, ᱟᱹᱰᱤ ᱜᱮᱯᱮ ᱫᱚᱦᱚᱨᱟ᱾ ᱜᱩᱱ ᱵᱤᱨᱫᱟᱹ ᱫᱚᱯᱮ ᱱᱟᱪᱟᱨ ᱜᱮᱭᱟ᱾ ᱠᱩᱞᱤ ᱯᱮ ᱵᱟᱯᱮ ᱨᱚᱲᱟ, ᱟᱹᱰᱤ ᱜᱮᱯᱮ ᱫᱚᱦᱚᱨᱟ᱾ ᱜᱩᱱ ᱵᱤᱨᱫᱟᱹ ᱫᱚᱯᱮ ᱱᱟᱪᱟᱨ ᱜᱮᱭᱟ᱾ ᱜᱩᱱ ᱵᱤᱨᱫᱟᱹ ᱪᱮᱫ ᱯᱮ ᱵᱟᱰᱟᱭᱟ? ᱟᱭᱳ ᱵᱟᱵᱟ ᱫᱷᱚᱱ ᱯᱮ ᱵᱩᱰᱟᱹᱣᱟ᱾ ᱜᱩᱱ ᱵᱤᱨᱫᱟᱹ ᱪᱮᱫ ᱯᱮ ᱵᱟᱰᱟᱭᱟ? ᱟᱭᱳ ᱵᱟᱵᱟ ᱫᱷᱚᱱ ᱯᱮ ᱵᱩᱰᱟᱹᱣᱟ᱾ ᱳᱭ ᱦᱳᱭ ᱦᱳᱭ, ᱪᱮᱫ ᱥᱮᱨᱮᱧ ᱛᱟᱦᱮᱸ ᱠᱟᱱᱟ, ᱢᱚᱛᱞᱚᱵ ᱟᱞᱟᱜᱽ ᱦᱤ ᱞᱮᱵᱮᱞ ᱨᱮ ᱦᱩᱭ ᱠᱟᱱᱟ ᱴᱨᱮᱰᱤᱥᱚᱱᱟᱞ᱾ ᱛᱚ ᱱᱚᱣᱟ ᱥᱮᱨᱮᱧ ᱦᱟᱸᱜ ᱟᱵᱚ ᱵᱚᱱ ᱧᱟᱢ ᱫᱟᱲᱮᱭᱟᱜᱼᱟ ᱡᱚᱥᱢᱤ ᱨᱟᱱᱤ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱮᱠ ᱟᱣᱩᱴ ᱯᱮ᱾ ᱟᱨ ᱵᱟᱲᱦᱟᱣ ᱞᱟᱝ ᱵᱚᱫᱞᱟ ᱢᱟᱲᱟᱝ ᱥᱮᱱᱟᱜ ᱥᱮᱨᱮᱧ ᱥᱮᱱ᱾ ᱛᱚ ᱱᱟᱦᱟᱜ ᱱᱚᱣᱟ ᱵᱷᱤᱰᱤᱭᱳ ᱠᱤᱱ ᱥᱟᱯᱲᱟᱣ ᱟᱠᱟᱫ ᱟᱵᱚ ᱞᱟᱹᱜᱤᱫ ᱟᱥᱟ ᱯᱨᱚᱰᱟᱠᱥᱚᱱ ᱭᱩᱱᱤᱴ ᱭᱩᱴᱩᱵᱽ ᱪᱮᱱᱮᱞ᱾ ᱟᱨ ᱱᱟᱦᱟᱜ ᱱᱚᱣᱟ ᱟᱹᱰᱤ ᱞᱚᱜᱚᱱ ᱨᱤᱞᱤᱡᱚᱜᱼᱟ, ᱡᱟᱦᱟᱸ ᱛᱮᱠᱤᱱ ᱥᱮᱨᱮᱧ ᱟᱠᱟᱫᱼᱟ ᱥᱤᱵᱤᱞ ᱥᱤᱠᱟᱹᱨᱤ ᱟᱨ ᱛᱟᱹᱠᱤᱱ ᱥᱟᱶᱛᱮ ᱢᱮᱱᱟᱜ ᱠᱤᱱᱟ ᱢᱚᱧᱡᱩᱞᱟ ᱛᱟᱹᱠᱤᱱ᱾ ᱛᱚ ᱥᱮᱨᱮᱧ ᱟᱹᱰᱤ ᱯᱷᱮᱱᱴᱟᱥᱴᱤᱠ ᱦᱩᱭ ᱠᱟᱱᱟ, ᱟᱥᱚᱜ ᱠᱟᱹᱱᱟᱹᱧ ᱟᱯᱮ ᱡᱚᱛᱚ ᱯᱮ ᱠᱩᱥᱤᱭᱟᱜᱼᱟ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱯᱩᱭᱞᱩ ᱧᱮᱯᱮᱞ ᱨᱮᱜᱮ ᱜᱟᱛᱮ ᱜᱚ ᱢᱚᱱᱮ ᱛᱟᱞᱟᱝ ᱢᱤᱞᱚᱱ ᱞᱮᱱᱟ᱾ ᱯᱩᱭᱞᱩ ᱧᱮᱯᱮᱞ ᱨᱮᱜᱮ ᱜᱟᱛᱮ ᱜᱚ ᱢᱚᱱᱮ ᱛᱟᱞᱟᱝ ᱢᱤᱞᱚᱱ ᱞᱮᱱᱟ᱾ ᱟᱢᱜᱮ ᱜᱟᱛᱮ ᱜᱚᱧ ᱵᱟᱪᱷᱟᱣ ᱞᱮᱫ ᱢᱮ ᱡᱤᱣᱤ ᱨᱟᱹᱱᱤ ᱢᱮᱱᱛᱮ᱾ ᱟᱢᱜᱮ ᱜᱟᱛᱮ ᱜᱚᱧ ᱵᱟᱪᱷᱟᱣ ᱞᱮᱫ ᱢᱮ ᱡᱤᱣᱤ ᱨᱟᱹᱱᱤ ᱢᱮᱱᱛᱮ᱾ ᱮᱛᱚᱦᱚᱵ ᱨᱚᱯᱚᱲ ᱨᱮᱜᱮ ᱜᱟᱛᱮ ᱜᱚ ᱥᱟᱹᱜᱟᱹᱭ ᱛᱟᱞᱟᱝ ᱛᱚᱯᱚᱞᱮᱱᱟ᱾ ᱡᱟᱦᱟᱸ ᱜᱮ ᱱᱚᱣᱟ ᱨᱮᱭᱟᱜ ᱠᱟᱢᱟᱞ ᱛᱮ ᱞᱤᱨᱤᱠᱥ ᱢᱮᱱᱟᱜᱼᱟ, ᱱᱚᱣᱟ ᱠᱤᱱ ᱚᱞ ᱟᱠᱟᱫᱼᱟ ᱵᱷᱟᱨᱚᱛ ᱠᱩᱢᱟᱨ ᱛᱟᱹᱠᱤᱱ ᱟᱨ ᱡᱟᱦᱟᱸ ᱫᱚᱵᱚ ᱵᱟᱲᱟᱭᱟ ᱥᱮᱨᱮᱧ ᱟᱠᱟᱫ ᱠᱤᱱ ᱠᱷᱮᱞᱟᱨᱟᱢ ᱟᱨ ᱠᱤᱱ ᱥᱚᱫᱚᱨ ᱠᱟᱱᱟ ᱥᱟᱨᱚ᱾ ᱛᱚ ᱱᱚᱣᱟ ᱥᱮᱨᱮᱧ ᱱᱟᱦᱟᱜ ᱟᱵᱚ ᱵᱚ ᱧᱟᱢ ᱫᱟᱲᱮᱭᱟᱜᱼᱟ ᱵᱟᱞᱮ ᱥᱟᱠᱟᱢ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱟᱥᱚᱜ ᱠᱟᱹᱱᱟᱹᱧ ᱯᱮ ᱠᱩᱥᱤᱭᱟᱜᱼᱟ ᱟᱨ ᱚᱱᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱫ ᱥᱮᱨᱮᱧ ᱥᱮᱱ ᱟᱨ ᱱᱚᱣᱟ ᱱᱟᱦᱟᱜ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱱᱟᱣᱟ ᱥᱮᱨᱢᱟ ᱨᱤᱱᱤᱡ ᱟᱢᱜᱮ ᱱᱟᱣᱟ ᱯᱮᱲᱟ, ᱱᱟᱣᱟ ᱥᱮᱨᱢᱟ ᱨᱤᱱᱤᱡ ᱟᱢᱜᱮ ᱱᱟᱣᱟ ᱯᱮᱲᱟ, ᱵᱟᱥᱟᱭᱮᱱᱟᱢ ᱱᱚᱣᱟ ᱦᱨᱤᱫᱚᱭ ᱠᱚᱬ ᱨᱮ, ᱯᱮᱲᱟ ᱵᱩᱰᱷᱤ ᱵᱟᱥᱟᱭᱮᱱᱟᱢ ᱱᱚᱣᱟ ᱦᱨᱤᱫᱚᱭ ᱠᱚᱬ ᱨᱮ᱾ ᱱᱟᱣᱟ ᱥᱮᱨᱢᱟ ᱨᱤᱱᱤᱡ ᱤᱧ ᱜᱮ ᱥᱟᱹᱜᱩᱱ ᱯᱮᱲᱟ, ᱱᱟᱣᱟ ᱥᱮᱨᱢᱟ ᱨᱤᱱᱤᱡ ᱤᱧ ᱜᱮ ᱥᱟᱹᱜᱩᱱ ᱯᱮᱲᱟ, ᱟᱞᱚᱢ ᱫᱚᱦᱚᱭᱤᱧᱟ ᱤᱧ ᱫᱚ ᱦᱮᱲᱟ, ᱯᱮᱲᱟ ᱫᱟᱫᱟ ᱟᱞᱚᱢ ᱫᱚᱦᱚᱭᱤᱧᱟ ᱤᱧ ᱫᱚ ᱦᱮᱲᱟ᱾ ᱱᱚᱣᱟ ᱱᱟᱦᱟᱜ ᱜᱮ ᱥᱟᱯᱲᱟᱣ ᱠᱟᱜᱼᱟ ᱢᱟ ᱢᱟᱫᱷᱚᱵᱤ ᱯᱨᱚᱰᱟᱠᱥᱚᱱ ᱤᱭᱩᱴᱩᱵᱽ ᱪᱮᱱᱮᱞ᱾ ᱟᱨ ᱡᱟᱦᱟᱸ ᱫᱚ ᱵᱟᱲᱟᱭᱟ ᱱᱟᱦᱟᱜ ᱱᱚᱣᱟ ᱨᱮ ᱥᱮᱨᱮᱧ ᱟᱠᱟᱫ ᱠᱤᱱ ᱠᱤᱥᱟᱹᱱ ᱟᱨ ᱟᱹᱠᱤᱱ ᱥᱟᱶᱛᱮ ᱢᱮᱱᱟᱜ ᱠᱤᱱᱟ ᱵᱚᱨᱥᱟ ᱨᱟᱱᱤ ᱛᱟᱹᱠᱤᱱ᱾ ᱟᱨ ᱱᱚᱣᱟ ᱨᱮ ᱡᱟᱦᱟᱸ ᱞᱤᱨᱤᱠᱥ ᱠᱤᱱ ᱚᱞ ᱟᱠᱟᱫᱼᱟ ᱥᱤ ᱪᱷᱮᱛᱨᱟ ᱦᱟᱸᱥᱫᱟᱜ ᱜᱚᱢᱠᱮ ᱛᱟᱹᱠᱤᱱ, ᱟᱹᱰᱤ ᱱᱟᱯᱟᱭ ᱦᱩᱭ ᱠᱟᱱᱟ, ᱟᱥᱚᱜ ᱠᱟᱹᱱᱟᱹᱧ ᱯᱮ ᱠᱩᱥᱤᱭᱟᱜᱼᱟ᱾ ᱛᱚ ᱫᱮᱞᱟ ᱵᱟᱲᱦᱟᱣ ᱞᱟᱝ ᱢᱟᱲᱟᱝ ᱥᱮᱫ ᱥᱮᱨᱮᱧ ᱥᱮᱱ᱾ ᱢᱟᱥᱮ ᱵᱤᱭᱩᱴᱤ ᱯᱟᱨᱞᱟᱨᱮᱢ ᱪᱟᱞᱟᱜ, ᱵᱤᱭᱩᱴᱤ ᱯᱟᱨᱞᱟᱨᱮᱢ ᱪᱟᱞᱟᱜ, ᱪᱤᱠᱟᱹᱲ ᱡᱚᱦᱟ ᱮᱥᱮᱞ ᱯᱷᱤᱜᱟᱨ ᱛᱟᱢ᱾ ᱟᱢ ᱫᱚ ᱪᱤᱠᱟᱹᱢ ᱴᱷᱤᱠᱟᱹᱭᱤᱧᱟ ᱦᱟᱞ, ᱪᱤᱠᱟᱹᱢ ᱴᱷᱤᱠᱟᱹᱭᱤᱧᱟ ᱦᱟᱞ, ᱠᱷᱟᱴᱚ ᱡᱤᱱᱥ ᱨᱮ ᱠᱟᱢᱟᱞ ᱜᱮ ᱛᱟᱢ ᱪᱟᱞ᱾ ᱱᱚᱣᱟ ᱥᱮᱨᱮᱧ ᱜᱮ ᱥᱟᱯᱲᱟᱣ ᱠᱟᱜᱼᱟ ᱟᱵᱚ ᱠᱚ ᱞᱟᱹᱜᱤᱫ ᱜᱟᱛᱮ ᱚᱰᱤᱭᱳ᱾ ᱟᱨ ᱱᱚᱣᱟ ᱨᱮᱜᱮ ᱥᱮᱨᱮᱧ ᱟᱠᱟᱫᱼᱟ ᱯᱟᱱᱥᱩᱨᱤ ᱟᱨ ᱟᱹᱠᱤᱱ ᱥᱟᱶᱛᱮ ᱢᱮᱱᱟᱜ ᱠᱤᱱᱟ ᱪᱷᱳᱴᱟ ᱦᱚᱯᱚᱱᱟ᱾ ᱟᱨ ᱱᱟᱦᱟᱜ ᱱᱚᱣᱟ ᱨᱮᱱ ᱡᱚ ᱞᱤᱨᱤᱠᱥ ᱢᱮᱱᱟᱜ ᱠᱤᱱᱟ, ᱟᱹᱠᱤᱱ ᱠᱤᱱ ᱮᱢ ᱟᱠᱟᱫᱼᱟ ᱦᱮᱢᱟᱱᱛ ᱠᱩᱢᱟᱨ ᱜᱚᱢᱠᱮ ᱛᱟᱹᱠᱤᱱ, ᱡᱚ ᱠᱤ ᱟᱹᱰᱤ ᱯᱷᱮᱱᱴᱟᱥᱴᱤᱠ ᱦᱩᱭ ᱠᱟᱱᱟ᱾ ᱟᱨ ᱟᱥᱚᱜ ᱠᱟᱹᱱᱟᱹᱧ ᱟᱯᱮ ᱡᱚᱛᱚ ᱯᱮ ᱠᱩᱥᱤᱭᱟᱜᱼᱟ ᱢᱮᱱᱛᱮ᱾ ᱦᱟᱣᱟᱭ ᱠᱤᱥ ᱟᱛᱮ ᱢᱟᱥᱮ ᱞᱟᱵᱷ ᱭᱩ, ᱞᱟᱵᱷ ᱭᱩ ᱢᱤᱛᱟᱹᱧᱟ᱾ ᱦᱟᱣᱟᱭ ᱠᱤᱥ ᱟᱛᱮ ᱢᱟᱥᱮ ᱞᱟᱵᱷ ᱭᱩ, ᱞᱟᱵᱷ ᱭᱩ ᱢᱤᱛᱟᱹᱧᱟ᱾ ᱪᱷᱮᱢᱮᱠ ᱛᱟᱲᱟᱢ ᱠᱟᱢᱟᱞ ᱜᱮ ᱛᱟᱢ ᱪᱟᱞ᱾ ᱢᱟᱥᱮ ᱵᱤᱭᱩᱴᱤ ᱯᱟᱨᱞᱟᱨᱮᱢ ᱪᱟᱞᱟᱜ, ᱵᱤᱭᱩᱴᱤ ᱯᱟᱨᱞᱟᱨᱮᱢ ᱪᱟᱞᱟᱜ, ᱪᱤᱠᱟᱹᱲ ᱡᱚᱦᱟ ᱮᱥᱮᱞ ᱯᱷᱤᱜᱟᱨ ᱛᱟᱢ᱾ ᱛᱚ ᱫᱮᱞᱟ ᱵᱟᱲᱦᱟᱣ ᱞᱟᱝ ᱛᱮᱦᱮᱧ ᱟᱵᱚᱣᱟᱜ ᱢᱩᱪᱟᱹᱫ ᱥᱮᱨᱮᱧ ᱥᱮᱱ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱦᱚᱲᱮᱫ ᱞᱮᱵᱮᱫ ᱥᱯᱳᱨᱴ ᱯᱟᱛᱟ, ᱡᱟᱦᱟᱸ ᱫᱚ ᱱᱟᱦᱟᱜ ᱱᱚᱣᱟ ᱨᱮᱠᱤᱱ ᱥᱮᱨᱮᱧ ᱟᱠᱟᱫᱼᱟ ᱠᱷᱮᱞᱟᱨᱟᱢ ᱟᱨ ᱟᱹᱠᱤᱱ ᱥᱟᱶᱛᱮ ᱢᱮᱱᱟᱜ ᱠᱤᱱᱟ ᱯᱨᱤᱭᱟ᱾ ᱟᱨ ᱱᱚᱣᱟ ᱨᱮ ᱡᱚ ᱞᱤᱨᱤᱠᱥ ᱢᱮᱱᱟᱜ ᱠᱤᱱᱟ, ᱱᱚᱣᱟ ᱨᱮᱠᱤᱱ ᱚᱞ ᱟᱠᱟᱫ ᱫᱮᱥᱨᱟᱡᱽ ᱢᱟᱨᱰᱤ ᱜᱚᱢᱠᱮ ᱛᱟᱹᱠᱤᱱ᱾ ᱟᱨ ᱱᱚᱣᱟ ᱥᱮᱨᱮᱧ ᱱᱟᱦᱟᱜ ᱟᱵᱚ ᱵᱚᱱ ᱧᱟᱢ ᱫᱟᱲᱮᱭᱟᱜᱼᱟ ᱢᱩᱠᱷᱤᱭᱟᱹ ᱢᱩᱨᱢᱩ ᱤᱭᱩᱴᱩᱵᱽ ᱪᱮᱱᱮᱞ ᱨᱮ᱾ ᱦᱤᱡᱩᱜ ᱥᱮᱱᱚᱜ ᱠᱚᱠᱚᱭᱚᱜ ᱧᱮᱯᱮᱞ ᱡᱤᱣᱤ ᱢᱟ ᱫᱩᱨᱩ ᱫᱩᱨᱩ ᱜᱚᱫᱚᱜᱼᱟ᱾ ᱦᱤᱡᱩᱜ ᱥᱮᱱᱚᱜ ᱠᱚᱠᱚᱭᱚᱜ ᱧᱮᱯᱮᱞ ᱡᱤᱣᱤ ᱢᱟ ᱫᱩᱨᱩ ᱫᱩᱨᱩ ᱜᱚᱫᱚᱜᱼᱟ᱾ ᱫᱚᱦᱲᱟ ᱧᱟᱯᱟᱢ ᱦᱩᱭᱩᱜᱼᱟ ᱪᱮ ᱵᱟᱝᱟ, ᱢᱚᱱᱮ ᱨᱮ ᱩᱭᱦᱟᱹᱨ ᱛᱟᱦᱮᱱᱟ᱾ ᱦᱩᱭᱩᱜᱼᱟ ᱪᱮ ᱵᱟᱝᱟ, ᱢᱚᱱᱮ ᱨᱮ ᱩᱭᱦᱟᱹᱨ ᱛᱟᱦᱮᱱᱟ᱾ ᱛᱚ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱟ᱾ ᱟᱨ ᱟᱥᱚᱜ ᱠᱟᱹᱱᱟᱹᱧ ᱡᱟᱦᱟᱸ ᱜᱮ ᱛᱮᱦᱮᱧ ᱥᱮᱨᱮᱧ ᱠᱚᱧ ᱟᱹᱜᱩ ᱞᱮᱜᱼᱟ, ᱟᱯᱮ ᱡᱚᱛᱚ ᱯᱮ ᱠᱩᱥᱤᱭᱟᱫᱟ ᱢᱮᱱᱛᱮ᱾ ᱟᱨᱦᱚᱸ ᱜᱮ ᱱᱚᱝᱠᱟ ᱜᱮ ᱟᱯᱮ ᱠᱚ ᱞᱟᱹᱜᱤᱫ ᱱᱟᱣᱟ ᱱᱟᱣᱟ ᱥᱮᱨᱮᱧ ᱠᱚ ᱟᱹᱜᱩ ᱛᱤᱧ ᱦᱮᱡ ᱥᱮᱴᱮᱨᱚᱜᱼᱟ᱾ ᱟᱨ ᱢᱤᱫ ᱠᱟᱛᱷᱟ, ᱡᱩᱫᱤ ᱟᱯᱮ ᱱᱚᱣᱟ ᱡᱚᱛᱚ ᱵᱷᱤᱰᱤᱭᱳ ᱟᱹᱞᱤᱧᱟᱜ ᱵᱚᱞ ᱵᱚᱪᱪᱚᱱ ᱵᱮᱱᱟᱣ ᱯᱮ ᱧᱮᱞ ᱥᱟᱱᱟᱭᱮᱫ ᱯᱮ ᱠᱷᱟᱱ ᱫᱚ ᱞᱟᱛᱟᱨ ᱰᱤᱥᱠᱨᱤᱯᱥᱚᱱ ᱨᱮ ᱰᱟᱭᱨᱮᱠᱴ ᱪᱮᱠ ᱟᱣᱩᱴ ᱯᱮ, ᱡᱚᱛᱚ ᱥᱮᱨᱮᱧ ᱞᱤᱝᱠ ᱯᱮ ᱧᱟᱢᱟ᱾ ᱛᱚ ᱵᱟᱥ ᱭᱟᱨ, ᱟᱹᱞᱤᱧ ᱜᱮ ᱵᱤᱫᱟᱹᱭ ᱮᱢᱟᱞᱤᱧ ᱯᱮ ᱟᱨ ᱧᱟᱯᱟᱢ ᱟᱨ ᱢᱤᱫ ᱡᱚᱵᱚᱨᱫᱚᱥ ᱵᱷᱤᱰᱤᱭᱳ ᱥᱟᱶᱛᱮ᱾ ᱛᱚ ᱡᱚᱛᱚ ᱠᱚ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱ ᱡᱚᱦᱟᱨ ᱟᱨ ᱵᱟᱭ ᱵᱟᱭ᱾ ᱡᱟᱦᱟᱸ ᱜᱮ ᱵᱷᱤᱰᱤᱭᱳ ᱠᱚ ᱢᱮᱱᱟᱜᱼᱟ, ᱮᱱᱡᱚᱭ ᱛᱟᱵᱚᱱ ᱯᱮ᱾